ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱛᱮᱦᱮᱧ ᱫᱚ ᱱᱚᱰᱮ ᱡᱟᱦᱟᱸ ᱵᱚᱱ ᱧᱮᱞ ᱧᱟᱢᱮᱫ ᱠᱟᱱᱟ ᱡᱮ ᱡᱷᱟᱲᱠᱷᱚᱸᱰ ᱥᱤᱠᱠᱷᱚᱠ ᱯᱟᱛᱨᱚᱛᱟ ᱯᱚᱨᱤᱠᱠᱷᱟ ᱦᱮᱛᱩ ᱯᱟᱴᱷᱚᱠᱨᱚᱢ, ᱵᱤᱥᱚᱭ ᱫᱚ ᱦᱩᱭᱩᱜ ᱠᱟᱱᱟ ᱵᱷᱟᱥᱟ 2, ᱡᱚᱱᱚᱡᱟᱛᱤ ᱵᱷᱟᱥᱟ ᱥᱟᱱᱛᱟᱲᱤ᱾ ᱢᱮᱱᱫᱚ ᱱᱚᱰᱮ ᱡᱟᱦᱟᱸ ᱱᱤᱛᱚᱜ ᱵᱚᱱ ᱧᱮᱞᱮᱫ ᱠᱟᱱᱟ ᱡᱮ ᱯᱨᱟᱛᱷᱚᱢᱤᱠ ᱥᱛᱚᱨ ᱨᱮ 1 ᱠᱷᱚᱱᱟᱜ 5 ᱯᱚᱨᱡᱚᱱᱛᱚ ᱡᱟᱦᱟᱸ ᱥᱠᱩᱞ ᱠᱚᱨᱮᱱ ᱢᱟᱪᱮᱫ ᱠᱚ ᱵᱟᱦᱟᱞᱚᱜᱼᱟ ᱮᱵᱚᱝ ᱵᱷᱟᱥᱟ ᱞᱮᱠᱟᱛᱮ ᱡᱟᱦᱟᱸ ᱠᱚ ᱫᱚᱦᱚᱭᱮᱫᱟ, ᱵᱷᱟᱥᱟ 2 ᱢᱮᱱᱫᱚ ᱥᱮᱠᱮᱱᱰ ᱞᱮᱝᱜᱩᱭᱮᱡᱽ ᱞᱮᱠᱟᱛᱮ, ᱦᱮᱸᱥᱮ᱾ ᱵᱤᱵᱷᱤᱱᱱᱚ ᱴᱚᱴᱷᱟ ᱨᱮ ᱡᱷᱟᱲᱠᱷᱚᱸᱰ ᱨᱮᱱᱟᱜ ᱚᱠᱟ ᱚᱠᱟ ᱡᱮᱞᱟ ᱠᱚᱨᱮ ᱥᱟᱱᱛᱟᱲᱤ ᱛᱮ ᱥᱠᱩᱞ ᱢᱮᱱᱟᱜ ᱟᱠᱟᱫᱟ, ᱯᱨᱟᱭᱢᱟᱨᱤ ᱥᱠᱩᱞ, ᱚᱱᱟ ᱠᱚᱨᱮ ᱢᱟᱪᱮᱫ ᱠᱚ ᱵᱟᱦᱟᱞᱚᱜᱼᱟ᱾ ᱛᱚ ᱮᱵᱚᱝ ᱱᱚᱰᱮ ᱡᱟᱦᱟᱸ ᱫᱚ ᱡᱤ ᱴᱮᱴ ᱨᱮ ᱡᱟᱦᱟᱸ ᱢᱮᱱᱟᱜ ᱟᱠᱟᱫᱟ 150 ᱱᱟᱢᱵᱟᱨ ᱨᱮᱱᱟᱜ ᱡᱟᱦᱟᱸ ᱵᱤᱱᱤᱰ ᱦᱩᱭᱩᱜᱼᱟ, ᱦᱮᱸ, ᱡᱷᱚᱛᱚ ᱜᱮ MCQ type ᱛᱮ ᱠᱚᱥᱪᱮᱱ ᱨᱮᱱᱟᱜ ᱛᱮᱞᱟ ᱠᱚ ᱮᱢ ᱦᱩᱭᱩᱜᱼᱟ᱾ ᱛᱟᱹᱣ ᱨᱮᱦᱚᱸ ᱡᱟᱦᱟᱸ ᱫᱚ ᱛᱟᱦᱮᱱ ᱠᱟᱱᱟ ᱯᱨᱚᱛᱤᱴᱤ ᱥᱟᱱᱛᱟᱞᱤ ᱱᱟᱢᱵᱟᱨ, ᱥᱟᱱᱛᱟᱞᱤ ᱨᱮᱱᱟᱜ ᱯᱮᱯᱟᱨ ᱡᱟᱦᱟᱸ ᱵᱷᱟᱥᱟ 2 ᱨᱮᱫᱚ 30 ᱱᱟᱢᱵᱟᱨ ᱛᱟᱦᱮᱱᱟ᱾ ᱚᱱᱟ ᱨᱮᱱᱟᱜ ᱡᱟᱦᱟᱸ ᱥᱤᱞᱮᱵᱟᱥ ᱜᱮ ᱟᱵᱚ ᱱᱤᱛᱚᱜ ᱵᱚᱱ ᱜᱟᱞᱚᱪᱟ ᱮᱵᱚᱝ ᱵᱚᱱ ᱧᱮᱞᱟ ᱡᱮ ᱥᱟᱱᱛᱟᱞᱤ ᱡᱟᱦᱟᱸᱭ ᱯᱟᱹᱴᱷᱩᱣᱟᱹ ᱠᱚᱯᱮ ᱫᱚᱦᱚᱭᱮᱫ ᱠᱟᱱᱟ ᱵᱷᱟᱥᱟ 2 ᱞᱮᱠᱟᱛᱮ, ᱛᱟᱦᱚᱞᱮ ᱩᱱᱠᱩ ᱞᱟᱹᱜᱤᱫ ᱛᱮ ᱱᱚᱣᱟ ᱵᱷᱤᱰᱤᱭᱳ ᱫᱚ ᱵᱮᱱᱟᱜ ᱦᱩᱭᱩᱜ ᱠᱟᱱᱟ ᱡᱮ ᱚᱠᱟ ᱚᱠᱟ ᱴᱚᱯᱤᱠ ᱠᱚ ᱟᱯᱮ ᱯᱟᱲᱦᱟᱣ ᱞᱟᱜᱟᱣ ᱟᱯᱮᱭᱟ, ᱥᱮ ᱚᱱᱟ ᱠᱚ ᱵᱮᱥ ᱠᱟᱛᱮᱫ ᱜᱮ ᱠᱩᱠᱞᱤ ᱠᱚ ᱦᱤᱡᱩᱜᱼᱟ ᱥᱮ ᱛᱮᱭᱟᱨᱟᱠᱚ, ᱵᱤᱱᱤᱰ ᱨᱮ ᱚᱱᱠᱟᱱᱟᱜ ᱠᱩᱠᱞᱤ ᱠᱚ ᱦᱤᱡᱩᱜᱼᱟ᱾ ᱱᱚᱰᱮ ᱡᱟᱦᱟᱸ ᱥᱤᱞᱮᱵᱟᱥ ᱢᱮᱱᱟᱜ ᱟᱠᱟᱫᱟ, ᱥᱟᱱᱛᱟᱞᱤ ᱵᱷᱟᱥᱟ ᱠᱟ ᱥᱟᱢᱟᱱᱱᱚ ᱯᱚᱨᱤᱪᱚᱭ 1 ᱨᱮ ᱫᱮᱵᱽᱱᱟᱜᱚᱨᱤ ᱟᱫᱷᱟᱨᱤᱛ ᱩᱛᱛᱚᱨ ᱯᱨᱚᱥᱛᱩᱛᱤ ᱚᱨ ᱥᱚᱨᱚᱞ ᱢᱚᱣᱠᱷᱤᱠ ᱯᱚᱨᱤᱪᱚᱭ᱾ ᱫᱚᱥᱟᱨ ᱨᱮ ᱢᱮᱱᱟᱜ ᱟᱠᱟᱫᱟ ᱫᱷᱚᱱᱤ ᱥᱚᱵᱫᱚ ᱯᱮᱦᱪᱟᱱ, ᱢᱩᱞ ᱥᱚᱵᱫᱟᱵᱚᱞᱤ, ᱫᱚᱭᱱᱤᱠ ᱵᱷᱟᱥᱟ ᱯᱨᱚᱭᱳᱜ ᱚᱨ ᱥᱚᱨᱚᱞ ᱵᱮᱠᱠᱷᱟ, ᱥᱚᱨᱚᱞ ᱵᱟᱠᱠᱚ, ᱚᱱᱟ ᱠᱚ ᱠᱤᱱᱛᱩ ᱵᱟᱰᱟᱭ ᱞᱟᱹᱠᱛᱤ ᱠᱟᱱᱟ᱾ ᱥᱚᱝᱜᱟ, ᱥᱚᱨᱵᱚᱱᱟᱢ, ᱠᱨᱤᱭᱟ ᱠᱟ ᱯᱚᱨᱤᱪᱚᱭ, ᱞᱤᱝᱜᱚ, ᱵᱚᱪᱚᱱ, ᱯᱩᱨᱩᱥ ᱟᱫᱷᱟᱨᱵᱷᱩᱛ ᱥᱚᱢᱩᱦᱚ᱾ 4 ᱱᱟᱢᱵᱟᱨ ᱛᱟᱦᱮᱱ ᱠᱟᱱᱟ ᱥᱨᱚᱵᱚᱱ, ᱵᱚᱞᱱᱟ, ᱪᱷᱳᱴᱮ ᱜᱚᱫᱽᱫᱚ, ᱜᱤᱛ ᱠᱟ ᱯᱚᱴᱷᱚᱱ ᱵᱳᱫᱷ, ᱪᱤᱛᱨᱚ ᱟᱫᱷᱟᱨᱤᱛ ᱯᱨᱚᱥᱱᱚ ᱩᱛᱛᱚᱨ᱾ ᱟᱵᱚ ᱱᱚᱣᱟ ᱠᱚ ᱠᱤᱱᱛᱩ ᱪᱮᱫ ᱞᱮᱫᱟᱭ, ᱟᱸᱡᱚᱢ ᱮᱵᱚᱝ ᱠᱟᱹᱴᱤᱡ ᱠᱟᱹᱴᱤᱡ ᱡᱟᱦᱟᱸ ᱜᱚᱫᱽᱫᱚ ᱥᱮ ᱚᱱᱚᱞ ᱠᱚ ᱛᱟᱦᱮᱱᱟ ᱚᱱᱟ ᱠᱚ ᱯᱟᱲᱦᱟᱣ ᱮᱵᱚᱝ ᱥᱮᱨᱮᱧ, ᱚᱱᱟ ᱠᱚ ᱪᱮᱛᱟᱱ ᱟᱢᱟᱜ ᱵᱳᱫᱷ ᱮᱵᱚᱝ ᱪᱤᱛᱟᱹᱨ ᱛᱟᱞᱟᱛᱮ ᱡᱟᱦᱟᱸ ᱫᱚ ᱯᱨᱚᱥᱱᱚ ᱩᱛᱛᱚᱨ ᱛᱟᱦᱮᱱᱟ ᱚᱱᱟ ᱠᱚ ᱵᱟᱰᱟᱭ᱾ 5 ᱱᱟᱢᱵᱟᱨ ᱨᱮ ᱥᱚᱵᱫᱚ, ᱵᱟᱠᱠᱚ ᱚᱨ 2 ᱛᱷᱮᱠᱮ 3, ᱯᱚᱝᱠᱛᱤ ᱢᱮᱱᱫᱚ ᱡᱟᱦᱟᱸ ᱫᱚ ᱞᱟᱭᱤᱱ ᱠᱚ ᱛᱟᱦᱮᱱᱟ, ᱚᱱᱟ ᱠᱚ ᱚᱞ ᱦᱩᱭᱩᱜ ᱛᱟᱢᱟ, ᱦᱮᱸᱥᱮ᱾ ᱤᱱᱟᱹ ᱯᱚᱨᱮ ᱛᱟᱦᱮᱱ ᱠᱟᱱᱟ ᱡᱮ 6 ᱱᱟᱢᱵᱟᱨ ᱨᱮ ᱡᱮ ᱵᱟᱞ ᱩᱯᱚᱭᱳᱜᱽ ᱞᱳᱠᱜᱤᱛ, ᱢᱮᱱᱫᱚ ᱜᱤᱫᱽᱨᱟᱹ ᱵᱟᱹᱣᱞᱤ ᱡᱟᱦᱟᱸ ᱠᱚ ᱞᱟᱹᱭᱮᱫ ᱠᱟᱱᱟ, ᱢᱮᱱ ᱠᱟᱛᱷᱟ, ᱠᱟᱦᱟᱵᱟᱛ, ᱯᱮᱦᱮᱞᱤ ᱚᱨ ᱥᱛᱷᱟᱱᱤᱭᱚ ᱥᱟᱝᱥᱠᱨᱤᱛᱤᱠ ᱥᱟᱢᱚᱜᱨᱤ, ᱮᱵᱚᱝ ᱚᱱᱟ ᱴᱚᱴᱷᱟ ᱨᱮ ᱚᱠᱟ ᱞᱮᱠᱟᱱᱟᱜ ᱞᱟᱹᱭᱼᱞᱟᱠᱪᱟᱨ ᱥᱮ ᱥᱮᱨᱣᱟ ᱠᱚ ᱢᱟᱱᱟᱣ ᱜᱩᱱᱟᱹᱣᱮᱫ ᱠᱟᱱᱟ, ᱚᱱᱟ ᱤᱫᱤ ᱠᱟᱛᱮ ᱵᱟᱰᱟᱭ ᱦᱩᱭᱩᱜᱼᱟ᱾ ᱮᱵᱚᱝ ᱚᱱᱟ ᱞᱮᱠᱟᱛᱮ ᱚᱱᱟ ᱮᱞᱟᱠᱟ ᱨᱮᱱ ᱡᱟᱦᱟᱸ ᱯᱟᱹᱴᱷᱩᱣᱟᱹ ᱚᱱᱟ ᱥᱠᱩᱞ ᱨᱮ ᱠᱚ ᱯᱟᱲᱦᱟᱜᱼᱟ, ᱩᱱᱠᱩ ᱟᱢ ᱵᱟᱰᱟᱭ ᱦᱚᱪᱚ ᱠᱚ ᱦᱩᱭᱩᱜ ᱛᱟᱢᱟ ᱥᱮ ᱞᱟᱹᱭ ᱟᱠᱚ ᱦᱩᱭᱩᱜ ᱛᱟᱢᱟ᱾ 7 ᱱᱚᱢᱵᱚᱨ ᱨᱮ ᱥᱟᱶᱛᱟᱞ ᱥᱚᱢᱩᱫᱟᱭ ᱡᱟᱦᱟᱸ ᱠᱚ ᱯᱚᱨᱚᱵᱽ ᱛᱮᱦᱟᱨ, ᱯᱚᱨᱵᱚ ᱛᱮᱦᱟᱨ ᱚᱨ ᱥᱛᱷᱟᱱᱤᱭᱚ ᱡᱤᱵᱚᱱ ᱥᱚᱱᱫᱚᱨᱵᱷᱚ ᱠᱟ ᱥᱚᱨᱚᱞ ᱯᱚᱨᱤᱪᱚᱭ᱾ ᱮᱵᱚᱝ ᱚᱸᱰᱮᱱᱟᱜ ᱡᱟᱦᱟᱸ ᱥᱛᱷᱟᱱᱤᱭᱚ ᱨᱮᱱᱟᱜ ᱡᱟᱦᱟᱸ ᱡᱤᱵᱚᱱ ᱥᱚᱢᱵᱚᱱᱫᱷᱚ ᱮᱵᱚᱝ ᱡᱤᱵᱚᱱ ᱥᱟᱶᱛᱮ ᱡᱟᱦᱟᱸ ᱫᱚ ᱡᱚᱯᱲᱟᱣ ᱢᱮᱱᱟᱜᱼᱟ, ᱦᱮᱸ, ᱚᱸᱰᱮᱱ ᱠᱚ ᱦᱚᱲᱟᱜ ᱡᱤᱵᱚᱱ ᱨᱮ ᱮᱵᱚᱝ ᱚᱱᱟ ᱴᱚᱴᱷᱟ ᱨᱮᱱ ᱡᱟᱦᱟᱸ ᱯᱚᱨᱚᱵᱽ ᱠᱚ ᱢᱟᱱᱟᱣ ᱵᱟᱛᱟᱣᱮᱫ ᱠᱟᱱᱟ, ᱚᱱᱟ ᱤᱫᱤ ᱠᱟᱛᱮ ᱵᱟᱰᱟᱭ᱾ ᱥᱟᱱᱛᱟᱞᱤ ᱦᱤᱱᱫᱤ ᱥᱚᱨᱚᱞ ᱥᱚᱵᱫᱚ ᱥᱮᱛᱩ ᱚᱨ ᱥᱛᱷᱟᱱᱤᱭᱚ ᱥᱚᱝᱥᱟᱫᱷᱚᱱ ᱯᱟᱨ ᱟᱫᱷᱟᱨᱤᱛ ᱵᱷᱟᱥᱟ ᱚᱫᱷᱤᱜᱚᱢᱚᱱ᱾ ᱱᱚᱣᱟ ᱡᱟᱦᱟᱸ ᱫᱚ ᱦᱩᱭᱩᱜ ᱠᱟᱱᱟ ᱥᱟᱶᱛᱟᱞᱤ ᱯᱟᱹᱨᱥᱤ ᱥᱟᱶᱛᱮ ᱦᱤᱱᱫᱤ ᱨᱮᱱᱟᱜ ᱡᱟᱦᱟᱸ ᱥᱟᱹᱜᱟᱹᱭ, ᱮᱵᱚᱝ ᱡᱟᱦᱟᱸ ᱫᱚ ᱥᱟᱱᱛᱟᱞᱤ ᱡᱮᱦᱮᱛᱩ ᱚᱸᱰᱮ ᱫᱚ ᱚᱠᱟᱴᱟᱜ ᱪᱤᱠᱤ ᱛᱮᱠᱚ ᱚᱞᱮᱫ ᱠᱟᱱᱟ, ᱚᱞ ᱥᱟᱱᱛᱟᱞᱤ ᱫᱚ ᱫᱮᱵᱽᱱᱟᱜᱚᱨᱤ ᱛᱮᱠᱚ ᱚᱞᱟ ᱥᱮ ᱚᱞ ᱪᱤᱠᱤ ᱛᱮᱠᱚ ᱚᱞᱟ, ᱚᱱᱟ ᱢᱤᱫᱴᱟᱝ ᱵᱮᱯᱟᱨ ᱠᱟᱱᱟ᱾ ᱮᱵᱚᱝ ᱡᱮᱦᱮᱛᱩ ᱚᱸᱰᱮ ᱫᱚ ᱡᱟᱹᱥᱛᱤ ᱠᱟᱭᱛᱮ ᱦᱤᱱᱫᱤ ᱨᱮᱱᱟᱜ ᱵᱮᱣᱦᱟᱨ ᱥᱮ ᱯᱨᱚᱪᱚᱞᱚᱱ ᱢᱮᱱᱟᱜ ᱟᱠᱟᱫᱟ, ᱚᱱᱟ ᱥᱟᱶᱛᱮ ᱥᱟᱱᱛᱟᱞᱤ ᱮᱵᱚᱝ ᱦᱤᱱᱫᱤ ᱫᱚ ᱵᱟᱰᱟᱭ ᱮᱠᱟᱞ ᱞᱟᱹᱠᱛᱤ ᱠᱟᱱᱟ, ᱦᱮᱸᱥᱮ? ᱚᱱᱟᱜᱮ ᱢᱮᱱ ᱦᱚᱪᱚᱭ ᱫᱟᱠᱚ᱾ ᱮᱵᱚᱝ ᱚᱱᱟ ᱨᱮᱱᱟᱜ ᱠᱚᱢᱤᱭᱩᱱᱤᱠᱮᱥᱚᱱ ᱥᱠᱤᱞ ᱟᱢᱟᱜ ᱛᱟᱦᱮᱱ ᱫᱚᱨᱠᱟᱨ, ᱮᱵᱚᱝ ᱚᱱᱟ ᱟᱫᱷᱟᱨᱮ ᱛᱮ ᱠᱩᱠᱞᱤ ᱦᱮᱡ ᱫᱟᱲᱮᱭᱟᱜᱼᱟ᱾ ᱤᱱᱟᱹ ᱯᱚᱨᱮ ᱡᱟᱦᱟᱸ ᱫᱚ 9 ᱱᱟᱢᱵᱟᱨ ᱨᱮ ᱢᱮᱱᱟᱜ ᱟᱠᱟᱫᱟ, ᱡᱮ ᱱᱚᱭᱟ ᱥᱤᱠᱠᱷᱟᱱᱤᱛᱤ 2020 ᱨᱮ ᱢᱟᱛᱨᱤᱵᱷᱟᱥᱟ ᱟᱫᱷᱟᱨᱤᱛ ᱡᱟᱦᱟᱸ ᱫᱚ ᱥᱟᱱᱛᱟᱲᱤ ᱯᱟᱹᱨᱥᱤ, ᱚᱱᱟ ᱤᱫᱤ ᱠᱟᱛᱮ ᱚᱠᱟ ᱞᱮᱠᱟ ᱦᱩᱭᱩᱜᱼᱟ, ᱱᱚᱣᱟ ᱵᱟᱰᱟᱭ᱾ ᱱᱚᱣᱟ ᱦᱩᱭᱱᱟ ᱡᱮ 5 ᱠᱚᱣᱟᱜ ᱡᱟᱦᱟᱸ ᱫᱚ ᱱᱚᱰᱮ ᱧᱮᱞ ᱦᱩᱭᱱᱟ 1 ᱠᱷᱚᱱᱟᱜ 5 ᱯᱚᱨᱡᱚᱱᱛᱚ᱾ ᱮᱨᱯᱚᱨᱮ ᱟᱵᱚ ᱡᱟᱦᱟᱸ ᱵᱚᱱ ᱧᱮᱞᱟ, ᱚᱱᱟ ᱫᱚ ᱦᱩᱭᱩᱜ ᱠᱟᱱᱟ ᱡᱮ ᱩᱪᱪᱚ ᱯᱨᱟᱛᱷᱚᱢᱤᱠ ᱥᱛᱚᱨ, ᱠᱤᱱᱛᱩ ᱡᱮᱦᱮᱛᱩ ᱚᱸᱰᱮ ᱯᱨᱟᱛᱷᱚᱢᱤᱠ ᱮᱵᱚᱝ ᱩᱪᱪᱚ ᱯᱨᱟᱛᱷᱚᱢᱤᱠ ᱞᱮᱵᱮᱞ ᱨᱮ ᱡᱟᱦᱟᱸ ᱵᱤᱱᱤᱰ ᱨᱮᱱᱟᱜ ᱵᱤᱜᱽᱜᱚᱯᱛᱤ ᱡᱟᱹᱨᱤ ᱢᱮᱱᱟᱜ ᱟᱠᱟᱫᱟ, ᱚᱱᱟ ᱞᱮᱠᱟᱛᱮ ᱥᱟᱱᱛᱟᱞᱤ ᱨᱮ ᱡᱟᱦᱟᱸᱭ ᱩᱪᱪᱚ ᱯᱨᱟᱛᱷᱚᱢᱤᱠ ᱨᱮ ᱡᱟᱦᱟᱸᱭ ᱫᱚ ᱥᱟᱱᱛᱟᱞᱤ ᱯᱮᱯᱟᱨ ᱵᱷᱟᱥᱟ 2 ᱠᱚ ᱫᱚᱦᱚᱭᱟ, ᱩᱱᱠᱩ ᱞᱟᱹᱜᱤᱫ ᱦᱚᱸ ᱱᱚᱰᱮ ᱱᱚᱣᱟ ᱥᱤᱞᱮᱵᱟᱥ ᱢᱮᱱᱟᱜ ᱟᱠᱟᱫᱟ ᱮᱵᱚᱝ ᱚᱱᱟ ᱤᱫᱤ ᱠᱟᱛᱮ ᱦᱚᱸ ᱟᱵᱚ ᱱᱚᱰᱮ ᱵᱚᱱ ᱜᱟᱞᱚᱪ ᱞᱟᱹᱜᱤᱫ᱾ ᱱᱚᱣᱟᱴᱟᱜ ᱫᱚ ᱢᱚᱴᱟᱢᱩᱴᱤ ᱯᱨᱟᱭᱢᱟᱨᱤ ᱡᱟᱦᱟᱸ ᱢᱮᱱᱟᱜ ᱟᱠᱟᱫᱟ ᱚᱱᱠᱟ ᱚᱱᱟᱜᱮ, ᱦᱮᱸ᱾ ᱚᱸᱰᱮ ᱠᱤᱱᱛᱩ ᱡᱟᱦᱟᱸ ᱴᱩᱠᱩ ᱡᱳᱜᱽ ᱠᱟᱱᱟ, ᱵᱷᱟᱥᱟ ᱯᱚᱨᱤᱵᱟᱨ ᱠᱟ ᱥᱟᱢᱟᱱᱱᱚ ᱯᱚᱨᱤᱪᱚᱭ, ᱱᱚᱣᱟ ᱴᱩᱠᱩ ᱥᱮᱞᱮᱫ ᱟᱠᱟᱱᱟ ᱩᱪᱪᱚ ᱯᱨᱟᱛᱷᱚᱢᱤᱠ ᱨᱮᱜᱮ᱾ ᱥᱟᱱᱛᱟᱞᱤ ᱯᱟᱹᱨᱥᱤ ᱨᱮᱱᱟᱜ ᱡᱟᱦᱟᱸ ᱫᱚ ᱵᱷᱟᱥᱟ ᱯᱚᱨᱤᱵᱟᱨ ᱠᱚ ᱞᱟᱹᱭᱮᱫ ᱠᱟᱱᱟ, ᱦᱮᱸ᱾ 2 ᱱᱚᱢᱵᱚᱨ ᱨᱮ ᱡᱮ ᱞᱟᱹᱭᱫᱟᱭ ᱡᱮ ᱡᱟᱦᱟᱸ ᱫᱚ ᱫᱮᱵᱽᱱᱟᱜᱚᱨᱤ ᱟᱫᱷᱟᱨᱤᱛ ᱩᱛᱛᱚᱨ ᱯᱨᱚᱥᱛᱩᱛᱤ, ᱱᱚᱣᱟ ᱛᱟᱦᱮᱸ ᱠᱟᱱ ᱜᱮᱭᱟ᱾ ᱵᱚᱨᱛᱚᱱᱤ ᱥᱚᱢᱟᱫᱷᱟᱱ, ᱥᱟᱵᱫᱷᱟᱱᱤ ᱚᱨ ᱥᱯᱚᱥᱴᱚ ᱚᱵᱷᱤᱵᱮᱠᱛᱤ, ᱡᱟᱦᱟᱸ ᱫᱚ ᱦᱩᱭᱩᱜ ᱠᱟᱱᱟ ᱡᱮ ᱟᱢᱟᱜ ᱡᱟᱦᱟᱸ ᱚᱵᱷᱤᱵᱮᱠᱛᱤ, ᱢᱮᱱᱫᱚ ᱯᱟᱨᱥᱚᱱᱟᱞᱤᱴᱤ, ᱠᱤᱱᱛᱩ ᱥᱯᱚᱥᱴᱚ ᱞᱟᱹᱠᱛᱤᱜ ᱠᱟᱱᱟ, ᱡᱟᱦᱟᱸ ᱫᱚ ᱫᱮᱵᱽᱱᱟᱜᱚᱨᱤ ᱪᱮᱛᱟᱱ ᱨᱮ, ᱦᱮᱸᱥᱮ? ᱡᱮᱦᱮᱛᱩ ᱚᱱᱟ ᱛᱮᱜᱮ ᱠᱩᱠᱞᱤ ᱛᱮᱞᱟ ᱵᱮᱱᱟᱜᱼᱟ, ᱚᱞ ᱨᱮ ᱟᱢᱟᱜ ᱛᱤᱱᱟᱹᱜ ᱮᱢ ᱫᱟᱲᱮᱭᱟᱜ ᱠᱟᱱᱟ ᱥᱮ ᱚᱠᱟ ᱞᱮᱠᱟ ᱫᱚᱠᱠᱷᱚᱛᱟ ᱢᱮᱱᱟᱜ ᱛᱟᱢᱟ ᱦᱤᱱᱫᱤ ᱯᱟᱹᱨᱥᱤ ᱨᱮ, ᱦᱮᱸᱥᱮ? ᱫᱮᱵᱽᱱᱟᱜᱚᱨᱤ ᱚᱠᱠᱷᱚᱨ ᱡᱟᱦᱟᱸ ᱠᱚ ᱞᱟᱹᱭᱮᱫ ᱠᱟᱱᱟ, ᱡᱟᱦᱟᱸ ᱫᱚ ᱯᱨᱟᱭᱢᱟᱨᱤ ᱨᱮ ᱵᱟᱝ ᱛᱟᱦᱮᱸ ᱠᱟᱱᱟ, ᱱᱚᱰᱮ ᱠᱟᱨᱚᱠ, ᱠᱟᱞ, ᱩᱯᱚᱥᱚᱨᱜᱚ, ᱯᱨᱚᱛᱛᱚᱭ, ᱱᱚᱣᱟ ᱠᱚ ᱠᱤᱱᱛᱩ ᱥᱮᱞᱮᱫ ᱠᱟᱱᱟ, ᱵᱟᱹᱠᱤ ᱫᱚ ᱛᱟᱦᱮᱸ ᱠᱟᱱᱟ ᱯᱨᱟᱭᱢᱟᱨᱤ ᱨᱮᱦᱚᱸ ᱥᱮ ᱢᱮᱱᱟᱜ ᱟᱠᱟᱫᱟ᱾ 4 ᱱᱟᱢᱵᱟᱨ ᱨᱮ ᱯᱚᱨᱡᱟᱵᱚᱨᱤ, ᱯᱚᱨᱡᱟᱭ, ᱵᱤᱞᱚᱢ, ᱞᱳᱠᱳᱠᱤ, ᱱᱚᱣᱟ ᱠᱚ ᱠᱤᱱᱛᱩ ᱥᱮᱞᱮᱫ ᱟᱠᱟᱱᱟ᱾ ᱱᱚᱣᱟ ᱨᱮᱱᱟᱜ ᱵᱮᱵᱚᱦᱟᱨ, ᱱᱚᱣᱟ ᱦᱚᱸ ᱠᱤᱱᱛᱩ ᱩᱪᱪᱚ ᱯᱨᱟᱛᱷᱚᱢᱤᱠ ᱨᱮ ᱥᱮᱞᱮᱫ ᱟᱠᱟᱱᱟ᱾ ᱜᱚᱫᱽᱫᱚ ᱮᱵᱚᱝ ᱯᱚᱫᱽᱫᱟᱝᱥᱚ ᱠᱟ ᱯᱚᱴᱷᱚᱱ ᱵᱳᱫᱷ, ᱵᱷᱟᱵᱟᱨᱛᱷᱚ, ᱥᱟᱨ, ᱥᱤᱨᱥᱚᱠ ᱵᱳᱫᱷ ᱠᱟ ᱚᱨ ᱯᱨᱚᱥᱱᱳᱛᱛᱚᱨ᱾ ᱡᱟᱦᱟᱱᱟᱜ ᱯᱨᱟᱭᱢᱟᱨᱤ ᱞᱮᱵᱮᱞ ᱨᱮ ᱵᱳᱫᱷ ᱯᱚᱨᱤᱠᱠᱷᱚᱱ ᱥᱮ ᱚᱱᱠᱟᱱᱟᱜ ᱡᱟᱦᱟᱱᱟᱜ ᱛᱟᱦᱮᱱᱟ, ᱚᱱᱟ ᱨᱮᱱᱟᱜ ᱯᱟᱲᱦᱟᱣ ᱦᱩᱭᱩᱜ ᱛᱟᱢᱟ, ᱚᱱᱟ ᱨᱮᱱᱟᱜ ᱜᱮᱭᱟᱱ ᱦᱟᱛᱟᱣ ᱦᱩᱭᱩᱜ ᱛᱟᱢᱟ, ᱵᱷᱟᱵᱟᱨᱛᱷᱚ ᱵᱟᱰᱟᱭ ᱦᱩᱭᱩᱜ ᱛᱟᱢᱟ, ᱥᱟᱨ ᱠᱟᱛᱷᱟ ᱵᱟᱰᱟᱭ ᱦᱩᱭᱩᱜ ᱛᱟᱢᱟ, ᱮᱵᱚᱝ ᱥᱤᱨᱥᱚᱠ ᱮᱵᱚᱝ ᱯᱨᱚᱥᱱᱳᱛᱛᱚᱨ ᱛᱮᱭᱟᱨ ᱦᱩᱭᱩᱜ ᱛᱟᱢᱟ, ᱦᱮᱸᱥᱮ? ᱚᱱᱟ ᱨᱮᱱᱟᱜ ᱡᱟᱦᱟᱸ ᱟᱢᱟᱜ ᱥᱠᱤᱞ ᱛᱟᱦᱮᱸ ᱫᱚᱨᱠᱟᱨᱚᱜ ᱠᱟᱱᱟ᱾ ᱚᱱᱩᱪᱪᱷᱮᱫ ᱯᱚᱛᱨᱚ, ᱟᱵᱮᱫᱚᱱ, ᱨᱤᱯᱳᱨᱴ, ᱥᱚᱝᱠᱷᱮᱯᱚᱱ, ᱥᱚᱨᱚᱞ ᱚᱱᱩᱵᱟᱫ ᱚᱨ ᱵᱟᱠᱠᱚ ᱠᱚᱞᱟᱯ, ᱱᱚᱣᱟ ᱦᱚᱸ ᱠᱤᱱᱛᱩ ᱟᱢᱟᱜ ᱞᱟᱹᱠᱛᱤᱜ ᱠᱟᱱᱟ ᱡᱮ ᱟᱢ ᱚᱠᱟ ᱞᱮᱠᱟᱢ ᱚᱞ ᱫᱟᱲᱮᱭᱟᱜᱼᱟ, ᱦᱮᱸᱥᱮ? ᱚᱱᱟ ᱠᱚ ᱠᱤᱱᱛᱩ ᱜᱤᱫᱽᱨᱟᱹ ᱠᱚ ᱥᱮᱬᱟ ᱞᱟᱹᱠᱛᱤ ᱠᱟᱱᱟ, ᱮᱵᱚᱝ ᱚᱱᱟ ᱞᱮᱠᱟᱛᱮ ᱟᱢ ᱦᱚᱸ ᱚᱱᱟ ᱨᱤᱱᱤᱡ ᱯᱟᱨᱚᱫᱚᱨᱥᱤᱛᱟ ᱦᱩᱭ ᱞᱟᱹᱠᱛᱤ ᱢᱮᱱᱟᱜ ᱟᱠᱟᱫᱟ᱾ ᱤᱱᱟᱹ ᱯᱚᱨᱮ ᱡᱟᱦᱟᱸ ᱫᱚ ᱦᱩᱭᱩᱜ ᱠᱟᱱᱟ ᱡᱮ ᱞᱟᱛᱟᱨ ᱨᱮ ᱡᱟᱦᱟᱸ ᱵᱚ ᱡᱩᱫᱤ ᱵᱚᱱ ᱧᱮᱞᱟ ᱡᱮ 7 ᱱᱟᱢᱵᱟᱨ ᱨᱮ ᱡᱟᱦᱟᱸ ᱢᱮᱱᱟᱜ ᱟᱠᱟᱫᱟ, 7 ᱱᱟᱢᱵᱟᱨ ᱨᱮ ᱢᱮᱱᱟᱜ ᱟᱠᱟᱫᱟ ᱪᱮᱫ? ᱞᱳᱠ ᱥᱟᱦᱤᱛᱛᱚ, ᱞᱳᱠ ᱜᱤᱛ, ᱞᱳᱠ ᱠᱚᱛᱷᱟ, ᱱᱚᱣᱟ ᱠᱚ ᱠᱤᱱᱛᱩ ᱪᱤᱠᱟᱹ ᱥᱮ ᱵᱟᱰᱟᱭ ᱦᱩᱭᱩᱜᱼᱟ᱾ ᱞᱳᱠ ᱥᱟᱦᱤᱛᱛᱚ ᱵᱟᱰᱟᱭ ᱦᱩᱭᱩᱜᱼᱟ, ᱞᱳᱠ ᱜᱤᱛ ᱵᱟᱰᱟᱭ ᱦᱩᱭᱩᱜᱼᱟ, ᱞᱳᱠ ᱠᱚᱛᱷᱟ, ᱞᱳᱠ ᱥᱚᱝᱥᱠᱨᱤᱛᱤ ᱚᱨ ᱥᱟᱝᱥᱠᱨᱤᱛᱤᱠ ᱥᱟᱢᱚᱜᱨᱤ ᱠᱟ ᱥᱟᱢᱟᱱᱱᱚ ᱚᱫᱽᱫᱷᱚᱭᱚᱱ, ᱮᱵᱚᱝ ᱱᱚᱣᱟ ᱠᱚ ᱵᱟᱰᱟᱭ ᱦᱩᱭᱩᱜᱼᱟ, ᱮᱵᱚᱝ ᱱᱚᱣᱟ ᱪᱮᱛᱟᱱ ᱨᱮ ᱠᱩᱠᱞᱤ ᱦᱩᱭ ᱫᱟᱲᱮᱭᱟᱜᱼᱟ᱾ ᱤᱱᱟᱹ ᱯᱚᱨᱮ ᱛᱟᱦᱮᱱ ᱠᱟᱱᱟ 8 ᱱᱟᱢᱵᱟᱨ ᱨᱮ ᱥᱟᱱᱛᱟᱞᱤ ᱥᱟᱦᱤᱛᱛᱚ ᱠᱟ ᱤᱛᱤᱦᱟᱥ ᱚᱨ ᱨᱩᱯᱨᱮᱠᱷᱟ ᱛᱚᱛᱷᱟ ᱠᱚᱵᱤᱛᱟ, ᱠᱟᱹᱦᱱᱤ, ᱱᱟᱴᱚᱠ, ᱱᱤᱵᱚᱱᱫᱷᱚ, ᱩᱯᱚᱱᱱᱟᱥ ᱟᱫᱤ ᱥᱟᱦᱤᱛᱛᱚ ᱵᱤᱫᱷᱮᱭᱚ ᱯᱨᱚᱛᱤᱱᱤᱫᱷᱤ ᱯᱚᱨᱤᱪᱚᱭ᱾ ᱱᱚᱣᱟ ᱦᱚᱸ ᱠᱤᱱᱛᱩ ᱡᱟᱦᱟᱸ ᱫᱚ ᱯᱨᱟᱭᱢᱟᱨᱤ ᱞᱮᱵᱮᱞ ᱨᱮᱫᱚ ᱵᱟᱹᱱᱩᱜ ᱟᱠᱟᱫᱟ, ᱟᱯᱟᱨ ᱯᱨᱟᱭᱢᱟᱨᱤ ᱨᱮ ᱢᱮᱱᱟᱜ ᱟᱠᱟᱫᱟ᱾ ᱱᱚᱣᱟ ᱨᱮ ᱠᱚ ᱥᱤᱞᱮᱵᱟᱥ ᱥᱟᱢᱟᱱᱱᱚ ᱵᱷᱟᱥᱟ ᱵᱤᱜᱽᱜᱟᱱ, ᱥᱟᱱᱛᱟᱞᱤ ᱵᱷᱟᱥᱟ ᱵᱤᱜᱽᱜᱟᱱ ᱚᱨ ᱛᱩᱞᱚᱱᱟᱢᱩᱞᱚᱠ ᱵᱷᱟᱥᱤᱠ ᱫᱨᱤᱥᱴᱤ᱾ ᱦᱮᱸ, 10 ᱱᱚᱢᱵᱚᱨ ᱨᱮ ᱢᱮᱱᱟᱜ ᱟᱠᱟᱫᱟ ᱥᱚᱢᱩᱫᱟᱭ ᱟᱹᱫᱤᱵᱟᱹᱥᱤ ᱵᱷᱟᱨᱚᱛᱤᱭᱚ ᱥᱟᱦᱤᱛᱛᱚ ᱥᱚᱢᱵᱚᱱᱫᱷᱚ᱾ ᱵᱷᱟᱨᱚᱛ ᱨᱮᱱᱟᱜ ᱡᱟᱦᱟᱸ ᱫᱚ ᱥᱟᱦᱤᱛᱛᱚ ᱠᱟᱱᱟ, ᱚᱱᱟ ᱵᱟᱰᱟᱭ ᱦᱩᱭᱩᱜᱼᱟ, ᱮᱵᱚᱝ ᱟᱹᱫᱤᱵᱟᱹᱥᱤ ᱠᱚᱣᱟᱜ ᱡᱟᱦᱟᱸ ᱥᱟᱦᱤᱛᱛᱚ, ᱚᱱᱟ ᱦᱚᱸ ᱵᱟᱰᱟᱭ ᱦᱩᱭᱩᱜᱼᱟ᱾ ᱚᱱᱟ ᱠᱷᱚᱱᱟᱜ ᱠᱩᱠᱞᱤ ᱦᱮᱡ ᱫᱟᱲᱮᱭᱟᱜᱼᱟ᱾ ᱟᱨ 11 ᱱᱚᱢᱵᱚᱨ ᱡᱟᱦᱟᱸ ᱫᱚ ᱦᱩᱭᱩᱜ ᱠᱟᱱᱟ ᱥᱤᱠᱠᱷᱟᱱᱤᱛᱤ 2020, ᱱᱤᱭᱟᱹ ᱫᱚ ᱠᱤᱱᱛᱩ ᱯᱨᱟᱭᱢᱟᱨᱤ ᱨᱮᱦᱚᱸ ᱛᱟᱦᱮᱱᱟ, ᱟᱯᱟᱨ ᱯᱨᱟᱭᱢᱟᱨᱤ ᱨᱮᱦᱚᱸ ᱛᱟᱦᱮᱱᱟ᱾ ᱱᱚᱣᱟ ᱦᱩᱭᱩᱜ ᱠᱟᱱᱟ ᱢᱮᱱ ᱵᱤᱥᱚᱭ, ᱮᱵᱚᱝ ᱱᱚᱣᱟ ᱠᱚ ᱜᱮ ᱦᱩᱭᱩᱜ ᱠᱟᱱᱟ ᱡᱟᱦᱟᱸ ᱫᱚ ᱞᱟᱹᱭ ᱜᱟᱱᱚᱜᱼᱟ ᱡᱮ ᱥᱤᱞᱮᱵᱟᱥ ᱠᱟᱱᱟ᱾ ᱱᱚᱣᱟ ᱫᱚ ᱦᱩᱭᱩᱜ ᱠᱟᱱᱟ 30 ᱱᱟᱢᱵᱟᱨ, ᱡᱟᱦᱟᱸ ᱫᱚ ᱵᱷᱟᱥᱟ 2 ᱞᱮᱠᱟᱛᱮ, ᱢᱮᱱᱫᱚ ᱟᱵᱚ ᱡᱟᱦᱟᱸ ᱵᱚᱱ ᱞᱟᱹᱭᱟ ᱥᱮᱠᱮᱱᱰ ᱞᱮᱝᱜᱩᱭᱮᱡᱽ᱾ ᱯᱷᱟᱥᱴ ᱞᱮᱝᱜᱩᱭᱮᱡᱽ ᱫᱚ ᱦᱤᱱᱫᱤ ᱟᱨ ᱤᱝᱞᱤᱥ, ᱚᱱᱟ ᱫᱚ ᱢᱟᱥᱴ ᱠᱟᱱᱟ, ᱠᱚᱢᱯᱟᱞᱥᱟᱨᱤ᱾ ᱟᱨ ᱵᱷᱟᱥᱟ 2 ᱫᱚ ᱡᱟᱦᱟᱸ ᱠᱟᱱᱟ ᱥᱮᱠᱮᱱᱰ ᱞᱮᱝᱜᱩᱭᱮᱡᱽ ᱞᱮᱠᱟ ᱫᱚ ᱥᱟᱱᱛᱟᱞᱤ, ᱮᱵᱚᱝ ᱮᱴᱟᱜ ᱮᱴᱟᱜ ᱨᱮᱫᱚ ᱢᱩᱱᱰᱟᱨᱤ, ᱦᱳ, ᱡᱟᱦᱟᱸᱭ ᱡᱟᱦᱟᱸᱴᱟᱜ ᱮ ᱦᱟᱛᱟᱣ ᱫᱟᱲᱮᱭᱟᱜᱼᱟ, ᱚᱱᱠᱟ ᱞᱮᱠᱟ ᱛᱟᱦᱮᱱᱟ᱾ ᱠᱤᱱᱛᱩ ᱟᱵᱚ ᱫᱚ ᱡᱟᱦᱟᱸ ᱱᱚᱰᱮ ᱵᱚᱱ ᱜᱟᱞᱢᱟᱨᱟᱣ ᱠᱮᱫᱟ, ᱚᱱᱟ ᱫᱚ ᱦᱩᱭᱩᱜ ᱠᱟᱱᱟ ᱥᱟᱱᱛᱟᱞᱤ ᱨᱮᱱᱟᱜ, ᱮᱵᱚᱝ ᱵᱟᱝᱞᱟ ᱨᱮᱱᱟᱜ ᱦᱚᱸ ᱡᱟᱦᱟᱸ ᱠᱟᱱᱟ᱾ ᱡᱟᱭᱦᱳᱠ ᱠᱟᱱᱟ, ᱥᱟᱱᱛᱟᱞᱤ ᱥᱮᱪᱮᱫ ᱥᱟᱹᱲᱤᱢ ᱚᱱᱞᱟᱭᱤᱱ ᱢᱟᱫᱽᱫᱷᱚᱢ ᱛᱮ ᱱᱚᱣᱟ ᱠᱳᱨᱥ ᱠᱚ ᱞᱚᱧᱪ ᱦᱩᱭ ᱠᱟᱱᱟ᱾ ᱡᱟᱦᱟᱸᱭ ᱠᱚ ᱵᱟᱝᱯᱮ ᱵᱷᱚᱨᱛᱤ ᱠᱟᱱᱟ, ᱮᱠᱷᱚᱱᱳ ᱮᱰᱢᱤᱥᱚᱱ ᱠᱟᱱᱟ, ᱮᱰᱢᱤᱥᱚᱱ ᱫᱟᱲᱮᱭᱟᱜᱼᱟ ᱯᱮ᱾ ᱥᱮᱪᱮᱫ ᱥᱟᱹᱲᱤᱢ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱥᱟᱱᱛᱟᱞᱤ ᱱᱮᱴ ᱥᱮᱴ WB SSC ᱡᱟᱦᱟᱸ ᱤᱭᱩᱴᱩᱵᱽ ᱪᱮᱱᱮᱞ ᱠᱟᱱᱟ, ᱚᱸᱰᱮ ᱦᱚᱸ ᱟᱯᱮ ᱯᱮ ᱥᱟᱵᱥᱠᱨᱟᱭᱤᱵ ᱫᱚᱦᱚ ᱠᱟᱜ ᱛᱟᱵᱚᱱ ᱯᱮ, ᱮᱵᱚᱝ ᱚᱱᱟ ᱞᱮᱠᱟᱛᱮ ᱱᱚᱰᱮ ᱱᱚᱣᱟ ᱵᱷᱤᱰᱤᱭᱳ ᱟᱯᱞᱳᱰᱚᱜᱼᱟ, ᱮᱵᱚᱝ ᱟᱯᱮ ᱡᱟᱦᱟᱸᱭ ᱠᱚᱣᱟᱜ ᱞᱟᱹᱠᱛᱤ ᱯᱮ ᱢᱚᱱᱮᱭᱟ, ᱟᱯᱮ ᱠᱚᱢᱮᱱᱴ ᱠᱟᱛᱮ ᱵᱟᱲᱟᱭ ᱦᱚᱪᱚᱧ ᱛᱟᱵᱚᱱ ᱯᱮ, ᱟᱨ ᱵᱟᱝᱠᱷᱟᱱ ᱡᱟᱦᱟᱸ ᱫᱚ ᱱᱟᱢᱵᱟᱨ ᱢᱮᱱᱟᱜ ᱟᱠᱟᱫᱟ, ᱦᱮᱸ, ᱵᱤᱵᱷᱤᱱᱱᱚ ᱛᱷᱟᱢᱵᱱᱮᱞ ᱨᱮ, ᱚᱱᱟᱨᱮ ᱡᱟᱦᱟᱸ ᱱᱟᱢᱵᱟᱨ ᱦᱳᱣᱟᱴᱥᱮᱯ ᱫᱟᱲᱮᱭᱟᱜᱼᱟ ᱯᱮ, ᱟᱨ ᱵᱟᱝᱠᱷᱟᱱ ᱠᱚᱱᱴᱟᱠᱴ ᱫᱟᱲᱮᱭᱟᱜᱼᱟ ᱯᱮ᱾ ᱢᱟ ᱮᱱᱠᱷᱟᱱ ᱛᱮᱦᱮᱧᱟᱜ ᱵᱷᱤᱰᱤᱭᱳ ᱱᱚᱰᱮ ᱜᱤᱧ ᱢᱩᱪᱟᱹᱫ ᱮᱫᱟ ᱮᱵᱚᱝ ᱠᱞᱟᱥ ᱠᱚᱫᱚ ᱮᱛᱚᱦᱚᱵ ᱟᱠᱟᱱᱟ᱾ ᱡᱟᱦᱟᱸᱭ ᱠᱚ ᱟᱹᱣᱨᱤ ᱯᱮ ᱮᱰᱢᱤᱥᱚᱱᱚᱜᱼᱟ, ᱞᱚᱜᱚᱱ ᱮᱰᱢᱤᱥᱚᱱᱚᱜ ᱛᱟᱵᱚᱱ ᱯᱮ᱾ ᱢᱟ ᱮᱱᱠᱷᱟᱱ ᱱᱚᱰᱮ ᱜᱤᱧ ᱢᱩᱪᱟᱹᱫ ᱮᱫᱟ᱾